आप लोग सभी महाराष्ट्र से हो क्या? हाँ। वैसे लग रहा था। एक, दो, तीन। अच्छा। और मैं पापा। अच्छा, आप इधर ही में रहते हो क्या? इधर में, हाँ, जॉब कर रहे करके। अच्छा, अच्छा। यहीं से, झारखंड से हूँ। ᱥᱳ, ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ, ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱱᱚᱰᱮ ᱪᱤᱛᱤᱞ ᱜᱷᱟᱨᱚᱸᱡᱽ ᱨᱮ᱾ ᱥᱳ, ᱦᱳᱭ, ᱛᱮᱦᱮᱧ ᱫᱚ ᱦᱩᱭᱩᱜ ᱠᱟᱱᱟ, ᱵᱟᱨᱥᱤᱧ ᱜᱟᱱ ᱵᱷᱤᱰᱤᱭᱳ ᱵᱟᱝ ᱦᱮᱡ ᱞᱮᱱ ᱛᱟᱦᱮᱸᱫ, ᱵᱟᱹᱧ ᱵᱮᱱᱟᱣ ᱞᱮᱫᱼᱟ, ᱪᱮᱫᱟᱜ ᱥᱮ ᱦᱳᱭ, ᱥᱟᱹᱨᱫᱤ ᱧᱟᱢ ᱞᱤᱫᱤᱧ ᱛᱟᱦᱮᱸᱫ, ᱚᱱᱟᱛᱮ ᱛᱮᱦᱮᱧ ᱫᱚ ᱢᱳᱥᱚᱢ ᱢᱟ ᱠᱟᱹᱴᱤᱡ ᱮ ᱨᱤᱢᱤᱞ ᱨᱤᱢᱤᱞ ᱟᱠᱟᱫ ᱜᱮᱭᱟ, ᱮᱱᱛᱮ ᱨᱮᱦᱚᱸ ᱵᱷᱤᱰᱤᱭᱳ ᱵᱮᱱᱟᱣ ᱦᱩᱭᱩᱜ ᱠᱟᱱᱟ᱾ ᱛᱮᱦᱮᱧ ᱫᱚ ᱢᱤᱫ ᱥᱮᱱ ᱪᱟᱞᱟᱣ ᱨᱮᱭᱟᱜ ᱯᱨᱳᱜᱨᱟᱢ ᱢᱮᱱᱟᱜᱼᱟ, ᱟᱨ ᱚᱱᱟ ᱪᱟᱞᱟᱜ ᱞᱟᱦᱟᱨᱮ ᱵᱟᱹᱫᱽ ᱥᱮᱱᱤᱧ ᱪᱟᱞᱟᱜ ᱠᱟᱱᱟ᱾ ᱵᱟᱹᱫᱽ ᱥᱮᱱ ᱪᱟᱞᱟᱣ ᱠᱟᱛᱮ ᱫᱟᱠᱟᱧ ᱤᱫᱤᱭᱮᱫᱼᱟ ᱠᱟᱹᱢᱤ ᱵᱟᱠᱷᱨᱟ, ᱠᱟᱹᱲᱢᱤ ᱵᱟᱠᱷᱨᱟ ᱦᱟᱸᱜ᱾ ᱠᱟᱹᱲᱢᱤ ᱫᱚ ᱦᱟᱸᱜ ᱦᱚᱯᱚᱱ ᱟᱭᱳ ᱛᱟᱹᱠᱤᱱ ᱠᱤᱱ ᱨᱚᱦᱚᱭ ᱦᱟᱸᱜ, ᱨᱚᱦᱚᱭ ᱠᱟᱱᱟ ᱠᱤᱱ ᱦᱟᱸᱜ ᱟᱞᱮᱭᱟᱜ ᱵᱟᱹᱫᱽ ᱨᱮ᱾ ᱥᱳ ᱴᱷᱤᱠ ᱜᱮᱭᱟ, ᱪᱚᱞᱚ᱾ ᱵᱷᱟᱹᱭ, ᱞᱟᱜᱽᱵᱷᱟᱜᱽ ᱵᱟᱹᱫᱽ ᱥᱮᱫ ᱫᱚᱧ ᱥᱮᱴᱮᱨ ᱡᱩᱛ ᱟᱠᱟᱱᱟ ᱦᱟᱸᱜ᱾ ᱟᱨ ᱫᱟᱠᱟ ᱠᱚ ᱮᱢ ᱦᱚᱴᱚ ᱟᱹᱠᱤᱱ ᱦᱩᱭᱩᱜᱼᱟ, ᱤᱱᱟᱹ ᱯᱚᱨᱮ ᱪᱟᱞᱟᱜ ᱦᱩᱭᱩᱜᱼᱟ ᱦᱟᱸᱜ᱾ ᱡᱟᱦᱟᱸ ᱥᱮᱫ ᱪᱟᱞᱟᱜ ᱤᱧ ᱯᱨᱳᱜᱨᱟᱢ ᱟᱠᱟᱫᱼᱟ ᱛᱮᱦᱮᱧ ᱫᱚ, ᱚᱱᱛᱮ ᱪᱟᱞᱟᱜ ᱦᱩᱭᱩᱜᱼᱟ᱾ ᱥᱳ, ᱟᱨ ᱢᱤᱫᱴᱟᱝ ᱡᱚᱴᱟᱣᱤᱧ ᱤᱫᱤ ᱛᱚᱨᱟᱭᱟ ᱢᱮᱱᱛᱮ, ᱩᱱᱤ ᱦᱚᱸ ᱯᱷᱳᱱ ᱯᱷᱳᱱ ᱛᱤᱧ ᱞᱟᱸᱜᱟ ᱪᱟᱵᱟᱭᱮᱱᱟ, ᱯᱷᱳᱱ ᱜᱮ ᱵᱟᱭ ᱨᱤᱥᱤᱵᱷ ᱮᱜᱼᱟ ᱵᱷᱟᱹᱭ᱾ ᱴᱷᱤᱠ ᱜᱮᱭᱟ, ᱧᱮᱞ ᱦᱩᱭᱩᱜᱼᱟ, ᱵᱟᱠᱷᱟᱱ ᱮᱠᱞᱟ ᱨᱮ ᱩᱰᱟᱹᱜ ᱦᱩᱭᱩᱜᱼᱟ᱾ ᱵᱟᱵᱟ ᱨᱟᱢ ᱰᱟᱺᱜᱩᱣᱟᱹ ᱯᱷᱚᱛᱮ ᱥᱤᱝ᱾ ᱪᱚᱞᱚ, ᱴᱷᱤᱠ ᱜᱮᱭᱟ ᱵᱷᱟᱹᱭ᱾ ᱟᱨ ᱱᱚᱣᱟ ᱫᱚ ᱵᱟᱠᱷᱟᱱ ᱱᱚᱛᱮ ᱨᱮᱜᱮᱧ ᱫᱚᱦᱚ ᱦᱚᱴᱚ ᱟᱠᱟᱱᱟ᱾ ᱚᱠᱟ ᱥᱮᱫ ᱨᱤᱧ ᱫᱚᱦᱚ ᱦᱚᱴᱚ ᱠᱟᱜᱼᱟ ᱱᱚᱣᱟ? ᱦᱳᱭ, ᱫᱚᱦᱚ ᱦᱚᱴᱚ ᱠᱟᱜ ᱱᱚᱰᱮ᱾ ᱟᱠᱟ ᱦᱚᱴᱚ ᱠᱟᱜ ᱠᱟᱹᱱᱟᱹᱧ, ᱦᱮᱸ? ᱦᱟᱹᱱᱤ ᱦᱟᱱᱛᱮ ᱨᱮᱠᱤᱱ ᱛᱚᱲᱟ ᱠᱤᱱ ᱛᱩᱫᱮᱜᱼᱟ, ᱤᱱᱟᱹ ᱯᱚᱨᱮ ᱠᱤᱱ ᱨᱚᱦᱚᱭᱟ ᱦᱟᱱᱮ ᱦᱟᱱᱟ ᱵᱟᱹᱫᱽ ᱦᱟᱸᱜ᱾ ᱵᱷᱟᱹᱭ, ᱥᱮᱛᱟᱜ ᱨᱮ ᱛᱮᱦᱮᱧ ᱫᱚᱧ ᱵᱟᱡᱟᱣ ᱟᱠᱟᱱ ᱛᱟᱦᱮᱸᱫ ᱱᱚᱰᱮ᱾ ᱢᱟᱭᱟᱝ ᱱᱟᱥᱮ ᱱᱟᱥᱮ ᱠᱷᱟᱞ ᱟᱠᱟᱱ ᱛᱤᱧ᱾ ᱟᱫᱚ ᱱᱚᱰᱮ ᱪᱮᱫ ᱠᱚ ᱞᱟᱹᱭᱟ ᱚᱱᱟ ᱫᱚ? ᱚᱱᱟ ᱪᱮᱫ ᱪᱚᱠᱚ ᱞᱟᱹᱭᱟ, ᱵᱤᱨ ᱠᱚᱦᱰᱟ᱾ ᱳ, ᱵᱤᱨ ᱠᱚᱦᱰᱟ᱾ ᱚᱱᱟ ᱠᱟᱹᱴᱤᱡ ᱞᱟᱜᱟᱣ ᱦᱩᱭᱩᱜᱼᱟ, ᱚᱱᱟ ᱫᱚ ᱮᱱᱴᱤᱥᱮᱯᱴᱤᱠ ᱞᱮᱠᱟᱭ ᱠᱟᱹᱢᱤᱭᱟ᱾ ᱚᱱᱟ ᱥᱟᱠᱟᱢ ᱧᱮᱞ ᱵᱟᱲᱟ ᱟᱠᱟᱫ ᱜᱮᱭᱟ ᱯᱮ ᱯᱟᱞᱮ ᱡᱚᱛᱚ ᱠᱚᱜᱮ᱾ ᱚᱱᱟ ᱨᱚᱥ ᱩᱰᱩᱠ ᱠᱟᱛᱮ ᱠᱟᱹᱴᱤᱡ ᱞᱟᱜᱟᱣ ᱦᱩᱭᱩᱜᱼᱟ, ᱛᱟᱦᱞᱮ ᱴᱷᱤᱠᱚᱜᱼᱟ ᱵᱷᱟᱹᱭ᱾ ᱪᱚᱞᱚ, ᱦᱳᱭ, ᱱᱤᱛᱚᱜ ᱫᱚᱧ ᱩᱰᱩᱠ ᱟᱠᱟᱱᱟ ᱦᱟᱸᱜ, ᱟᱨ ᱱᱚᱰᱮ ᱠᱮᱥᱟᱨᱫᱟ ᱨᱮᱭᱟᱜ ᱯᱮᱴᱨᱳᱞ ᱯᱟᱢᱯ ᱨᱮ ᱥᱩᱱᱩᱢ ᱠᱟᱹᱴᱤᱡ ᱤᱧ ᱫᱩᱞᱟᱜ ᱱᱟ ᱜᱟᱹᱰᱤ ᱨᱮ᱾ ᱡᱚᱢᱟᱜ ᱠᱟᱹᱴᱤᱡ ᱤᱧ ᱡᱚᱢ ᱦᱚᱪᱚ ᱠᱮᱫᱮᱭᱟ ᱜᱟᱹᱰᱤ ᱵᱷᱟᱹᱭ᱾ ᱥᱳ, ᱴᱷᱤᱠ ᱜᱮᱭᱟ, ᱢᱤᱫᱴᱟᱝ ᱵᱟᱨᱭᱟ ᱫᱟᱜ ᱮ ᱡᱚᱨᱚᱭᱟ ᱦᱟᱸᱜ᱾ ᱥᱳ, ᱴᱷᱤᱠ ᱜᱮᱭᱟ, ᱱᱤᱛᱚᱜ ᱵᱚ ᱪᱟᱞᱟᱣ ᱞᱮᱱ ᱜᱮ ᱦᱟᱸᱜ᱾ ᱚᱠᱟ ᱥᱮᱫ ᱤᱧ ᱪᱟᱞᱟᱜ ᱠᱟᱱᱟ, ᱥᱮ ᱠᱟᱹᱴᱤᱡ ᱤᱧ ᱞᱟᱹᱭ ᱟᱯᱮᱭᱟ᱾ ᱪᱚᱞᱚ, ᱴᱷᱤᱠ ᱜᱮᱭᱟ᱾ ᱱᱚᱣᱟ ᱫᱚ ᱵᱷᱟᱹᱭ ᱵᱩᱨᱩᱰᱤ ᱰᱮᱢ᱾ ᱟᱨ ᱛᱮᱦᱮᱧ ᱫᱚ ᱥᱟᱱᱰᱮ ᱠᱟᱱᱟ ᱥᱮ, ᱟᱨ ᱞᱟᱹᱭᱮᱫ ᱟᱹᱧ ᱵᱷᱟᱹᱭ ᱚᱠᱟ ᱥᱮᱫ ᱦᱚᱸ ᱵᱟᱹᱧ ᱪᱟᱞᱟᱣ ᱵᱟᱲᱟ ᱠᱟᱱᱟ᱾ ᱛᱮᱦᱮᱧ ᱫᱚ ᱵᱩᱨᱩᱰᱤ ᱰᱮᱢ ᱥᱮᱫ ᱤᱧ ᱫᱟᱬᱟ ᱟᱹᱜᱩ ᱞᱮ ᱛᱟᱵᱚᱱ ᱜᱮ᱾ ᱟᱨᱤᱧ ᱫᱮᱠᱷᱟᱣ ᱟᱵᱚᱱ ᱜᱮ ᱱᱤᱛᱚᱜ ᱩᱱᱟᱹᱜ ᱫᱟᱜ ᱡᱟᱹᱯᱩᱫ ᱨᱮᱦᱚᱸ ᱱᱚᱣᱟ ᱵᱩᱨᱩᱰᱤ ᱰᱮᱢ ᱯᱮᱨᱮᱡᱚᱜ ᱠᱟᱱᱟ ᱥᱮ ᱵᱟᱝ ᱯᱮᱨᱮᱡᱚᱜ ᱠᱟᱱᱟ᱾ ᱥᱳ, ᱯᱮᱨᱮᱡ ᱢᱟ ᱟᱹᱣᱨᱤ ᱯᱮᱨᱮᱡᱚᱜᱼᱟ ᱵᱷᱟᱹᱭ, ᱱᱚᱜᱼᱚ ᱱᱚᱝᱠᱟ ᱟᱸᱡᱮᱫ ᱟᱸᱡᱮᱫ ᱜᱮ ᱧᱮᱞᱚᱜ ᱠᱟᱱᱟ᱾ ᱣᱮᱥᱮ ᱵᱷᱤ ᱱᱤᱭᱟᱹ ᱥᱤᱡᱚᱱ ᱫᱚ ᱫᱟᱜ ᱠᱚᱢ ᱜᱮ ᱛᱟᱦᱮᱸᱜᱼᱟ, ᱚᱱᱟᱛᱮ ᱟᱨ ᱠᱤᱪᱷᱩ ᱜᱟᱱ ᱧᱮᱧᱮᱞ ᱦᱚᱲ ᱠᱚ ᱦᱮᱡ ᱟᱠᱟᱱᱟ᱾ ᱡᱟᱹᱥᱛᱤ ᱵᱮᱝᱜᱚᱞ ᱥᱩᱨ ᱜᱮᱭᱟ ᱥᱮ, ᱱᱚᱰᱮ ᱠᱷᱚᱱ ᱞᱟᱜᱽᱵᱷᱟᱜᱽ 10-15 ᱠᱤᱞᱳᱢᱤᱴᱟᱨ ᱜᱟᱱ ᱦᱩᱭᱩᱜᱼᱟ᱾ ᱚᱱᱛᱮ ᱞᱟᱦᱟ ᱥᱮᱫ ᱱᱚᱣᱟ ᱵᱩᱨᱩ ᱠᱚ ᱯᱟᱨᱚᱢ ᱠᱟᱛᱮ ᱦᱟᱱᱛᱮ ᱵᱮᱝᱜᱚᱞ ᱵᱚᱰᱟᱨ᱾ ᱞᱮᱠᱤᱱ ᱱᱚᱣᱟ ᱵᱟᱹᱧ ᱴᱷᱤᱠᱟᱹ ᱫᱟᱲᱮᱭᱟᱜᱼᱟ, ᱱᱚᱣᱟ ᱵᱚᱰᱟᱨ ᱚᱠᱟ ᱞᱮᱠᱟ ᱢᱮᱱᱟᱜᱼᱟ ᱟᱵᱚᱣᱟᱜ, ᱢᱟᱱᱮ ᱵᱮᱝᱜᱚᱞ ᱱᱚᱰᱮ ᱩᱱᱟᱹᱜ ᱡᱟᱯᱟᱜ ᱨᱮ ᱪᱤᱠᱟᱹᱛᱮ? ᱥᱳ, ᱯᱟᱞᱮᱫ ᱦᱩᱭ ᱫᱟᱲᱮᱭᱟᱜᱼᱟ, ᱢᱮᱯ ᱠᱚᱨᱮ ᱵᱟᱹᱧ ᱧᱮᱞ ᱟᱠᱟᱫᱼᱟ, ᱢᱮᱯ ᱠᱚᱨᱮ ᱧᱮᱞ ᱞᱮᱠᱷᱟᱱ ᱴᱷᱤᱠᱟᱹᱜᱼᱟ ᱦᱟᱸᱜ᱾ ᱥᱳ, ᱵᱷᱟᱹᱭ, ᱯᱩᱨᱟᱹ ᱵᱩᱨᱩ ᱟᱨ ᱵᱩᱨᱩ ᱢᱮᱱᱟᱜᱼᱟ, ᱢᱚᱥᱛ ᱥᱤᱱ ᱧᱮᱞᱚᱜ ᱠᱟᱱᱟ ᱱᱚᱣᱟ ᱫᱚ᱾ ᱤᱧ ᱫᱚ ᱵᱟᱹᱧ ᱢᱚᱱᱮ ᱞᱮᱫᱼᱟ ᱦᱚᱲ ᱠᱚ ᱦᱤᱡᱩᱜᱼᱟ ᱢᱮᱱᱛᱮ, ᱢᱮᱱᱠᱷᱟᱱ ᱯᱩᱨᱟᱹ ᱜᱟᱹᱰᱤ ᱠᱚᱛᱮ, ᱠᱟᱨ ᱠᱚᱛᱮ ᱟᱹᱰᱤ ᱡᱷᱟᱹᱞ ᱡᱷᱟᱹᱞ ᱠᱷᱚᱱ ᱥᱮ ᱵᱮᱝᱜᱚᱞ ᱠᱚᱨᱮᱱ ᱦᱚᱲ ᱠᱚ ᱦᱮᱡ ᱟᱠᱟᱱᱟ, ᱵᱟᱝᱞᱟ ᱠᱚᱛᱮ ᱠᱚ ᱨᱚᱲ ᱠᱟᱱᱟ᱾ ᱟᱨ ᱱᱚᱣᱟ ᱡᱷᱟᱲᱠᱷᱚᱸᱰ ᱨᱮᱭᱟᱜ ᱤᱥᱴ ᱥᱤᱝᱵᱷᱩᱢ ᱡᱮᱞᱟ ᱨᱮᱭᱟᱜ ᱫᱚ ᱱᱚᱣᱟ ᱚᱣᱟᱱ ᱚᱯᱷ the one, ᱢᱟᱱᱮ ᱢᱤᱫᱴᱟᱝ ᱱᱚᱣᱟ ᱦᱚᱸ ᱴᱩᱨᱤᱥᱴ ᱯᱞᱮᱥ ᱠᱟᱱᱟ᱾ ᱢᱮᱱᱫᱚ ᱡᱚᱠᱷᱚᱱ ᱮᱱᱰ ᱚᱯᱷ ᱤᱭᱟᱨ, ᱢᱮᱱᱫᱚ ᱱᱟᱣᱟ ᱥᱮᱨᱢᱟ ᱡᱚᱠᱷᱚᱱ ᱦᱤᱡᱩᱜᱼᱟ, ᱩᱱ ᱡᱚᱠᱷᱚᱱ ᱯᱩᱨᱟᱹ ᱦᱚᱲ ᱵᱚᱦᱩᱛ ᱵᱷᱚᱭᱟᱱᱚᱠ ᱠᱚ ᱯᱮᱨᱮᱡ ᱠᱚᱜᱼᱟ ᱠᱚ᱾ ᱟᱨ ᱯᱤᱠᱱᱤᱠ ᱥᱯᱚᱴ ᱠᱟᱱᱟ ᱢᱤᱫᱴᱟᱝ ᱱᱚᱣᱟ ᱫᱚ, ᱯᱤᱠᱱᱤᱠ ᱵᱟᱠᱷᱨᱟ ᱛᱮ ᱦᱚᱲ ᱠᱚ ᱦᱤᱡᱩᱜᱼᱟ᱾ ᱟᱹᱰᱤ ᱢᱟᱱᱮ ᱱᱮᱪᱟᱨ ᱵᱷᱤᱭᱩ ᱠᱟᱱᱟ ᱛᱚ, ᱱᱮᱪᱟᱨ ᱵᱷᱤᱭᱩ ᱫᱚ ᱚᱱᱠᱟ ᱫᱚ ᱨᱤᱞᱮᱠᱥ ᱫᱷᱟᱨᱟ ᱵᱩᱡᱷᱟᱹᱜᱼᱟ, ᱢᱚᱱᱮ ᱠᱚ ᱯᱷᱟᱨᱪᱟ ᱵᱩᱡᱷᱟᱹᱜᱼᱟ᱾ ᱥᱳ ᱴᱷᱤᱠ ᱜᱮᱭᱟ ᱵᱷᱟᱹᱭ, ᱯᱩᱨᱟᱹ ᱦᱚᱲ ᱠᱚᱠᱚ ᱟᱬᱜᱚ ᱟᱠᱟᱱᱟ ᱦᱟᱱᱛᱮ ᱨᱮ, ᱯᱷᱳᱴᱳ ᱥᱩᱴ ᱠᱚ ᱪᱟᱞᱟᱜ ᱠᱟᱱ ᱛᱟᱠᱚᱣᱟ ᱵᱷᱟᱹᱭ᱾ ᱯᱩᱨᱟᱹ ᱜᱟᱹᱰᱤ ᱠᱚᱯᱮ ᱧᱮᱞ ᱫᱟᱲᱮᱭᱟᱜ ᱠᱟᱱᱟ ᱛᱚ, ᱯᱟᱨᱠᱤᱝ ᱮᱨᱤᱭᱟ ᱟᱨ ᱮᱭᱥᱮ ᱜᱮ ᱪᱷᱳᱴᱟ ᱢᱳᱴᱟ ᱫᱚᱠᱟᱱ ᱠᱚ ᱢᱮᱱᱟᱜᱼᱟ ᱱᱚᱰᱮ ᱫᱚ᱾ ᱟᱨ ᱥᱳ ᱤᱱᱡᱚᱭ ᱟᱠᱚ ᱦᱚᱲ ᱠᱚ ᱵᱷᱟᱹᱭ᱾ ᱪᱚᱞᱚ ᱴᱷᱤᱠ ᱜᱮᱭᱟ᱾ ᱛᱚ ᱱᱤᱛᱚᱜ ᱫᱚ ᱵᱷᱟᱹᱭ ᱞᱟᱛᱟᱨ ᱥᱮᱱ ᱟᱬᱜᱚ ᱦᱤᱡᱩᱜ ᱠᱟᱱᱟ᱾ ᱵᱮᱝᱜᱚᱞ ᱥᱮᱫ ᱠᱚᱨᱮᱱ ᱠᱚ ᱦᱮᱡ ᱟᱠᱟᱱᱟ ᱠᱚ᱾ ᱦᱟᱱᱮ ᱚᱱᱠᱟ ᱛᱮᱦᱚᱸ ᱠᱤᱪᱷᱩ ᱜᱟᱱ ᱦᱚᱲ ᱠᱚ ᱦᱮᱡ ᱟᱠᱟᱱᱟ ᱠᱚ ᱦᱟᱱᱛᱮ᱾ ᱜᱟᱹᱰᱤ ᱠᱚ ᱛᱤᱸᱜᱩ ᱟᱠᱟᱱᱟ, ᱠᱟᱨ ᱠᱚ᱾ आप लोग सभी महाराष्ट्र से हो क्या? हाँ। वैसे लग रहा था। एक, दो, तीन। अच्छा। और मैं पापा। अच्छा, आप इधर ही में रहते हो क्या? इधर में, हाँ, जॉब कर रहे करके। अच्छा, अच्छा। यहीं से, झारखंड से हूँ। ᱟᱨ ᱱᱤᱛᱚᱜ ᱫᱚ ᱦᱳᱭ ᱦᱟᱱᱮ ᱚᱱᱠᱟ ᱛᱤᱧ ᱟᱬᱜᱚ ᱦᱮᱡ ᱮᱱᱟ, ᱚᱱᱠᱟᱛᱮ, ᱚᱱᱠᱟᱛᱮ ᱚᱸᱰᱮ, ᱤᱱᱟᱹ ᱯᱚᱨᱮ ᱱᱚᱝᱠᱟ ᱛᱮ ᱟᱨᱤᱧ ᱫᱮᱡ ᱦᱮᱡ ᱮᱱᱟ ᱱᱚᱰᱮ᱾ ᱥᱳ, ᱫᱷᱤᱨᱤ ᱪᱮᱛᱟᱱ ᱨᱤᱧ ᱫᱩᱲᱩᱵ ᱟᱠᱟᱱᱟ ᱵᱷᱟᱹᱭ᱾ ᱦᱟᱱᱮ ᱚᱱᱛᱮ ᱨᱮᱫᱚ ᱯᱟᱞᱮᱫ ᱢᱤᱫᱴᱮᱱ ᱧᱮᱞᱮᱫ ᱛᱟᱦᱮᱸᱫ ᱫᱟᱜ ᱩᱰᱩᱠ ᱵᱟᱠᱷᱨᱟ ᱤᱭᱟᱹ ᱢᱮᱱᱟᱜᱼᱟ᱾ ᱱᱚᱰᱮ ᱫᱟᱜ ᱡᱩᱫᱤ ᱳᱵᱷᱟᱨᱯᱷᱞᱳᱜᱼᱟ, ᱛᱚ ᱦᱟᱱᱠᱟᱛᱮ ᱩᱰᱩᱠ ᱨᱮᱭᱟᱜ ᱦᱚᱨ ᱢᱮᱱᱟᱜᱼᱟ ᱦᱟᱱᱛᱮ, ᱫᱟᱜ ᱩᱰᱩᱠ ᱨᱮᱭᱟᱜ᱾ ᱥᱳ ᱴᱷᱤᱠ ᱜᱮᱭᱟ ᱵᱷᱟᱹᱭ, ᱟᱹᱰᱤ ᱱᱟᱯᱟᱭ᱾ ᱵᱟᱴ ᱱᱚᱰᱮ, ᱱᱚᱣᱟ ᱡᱟᱭᱜᱟ ᱫᱚ ᱡᱟᱦᱟᱸ ᱵᱩᱨᱩᱰᱤ ᱰᱮᱢ ᱦᱟᱸᱜ, ᱱᱚᱣᱟ ᱫᱚ ᱡᱷᱟᱲᱠᱷᱚᱸᱰ ᱜᱚᱵᱷᱚᱨᱱᱢᱮᱱᱴ ᱟᱜ ᱟᱱᱰᱟᱨ ᱨᱮᱜᱮ ᱦᱤᱡᱩᱜᱼᱟ᱾ ᱢᱮᱱᱫᱚ ᱢᱤᱫᱴᱟᱝ ᱱᱚᱣᱟ ᱦᱚᱸᱧ ᱞᱟᱹᱭᱟᱫ ᱯᱮᱭᱟ ᱦᱮᱱᱟᱝ, ᱡᱮᱢᱚᱱ ᱠᱤ ᱴᱩᱨᱤᱡᱚᱢ ᱯᱞᱮᱥ ᱠᱟᱱᱟ ᱱᱚᱣᱟ ᱦᱚᱸ᱾ ᱥᱳ ᱴᱷᱤᱠ ᱜᱮᱭᱟ, ᱟᱹᱰᱤ ᱱᱟᱯᱟᱭ ᱵᱷᱟᱹᱭ, ᱟᱵᱚ ᱡᱷᱟᱲᱠᱷᱚᱸᱰ ᱞᱟᱹᱜᱤᱫ ᱦᱚᱸ᱾ ᱱᱚᱰᱮᱱᱟᱜ ᱡᱟᱦᱟᱸ ᱛᱤᱱᱟᱹᱜ ᱦᱚᱲ ᱠᱚ ᱦᱤᱡᱩᱜᱼᱟ, ᱡᱟᱦᱟᱸ ᱛᱤᱱᱟᱹᱜ ᱨᱮᱵᱷᱮᱱᱤᱭᱩ ᱟᱵᱚ ᱟᱥ ᱯᱚᱲᱚᱥ ᱨᱤᱱ ᱥᱮ ᱡᱷᱟᱲᱠᱷᱚᱸᱰ ᱥᱚᱨᱠᱟᱨ ᱱᱚᱣᱟ ᱧᱟᱢᱟᱭ, ᱥᱟᱶᱛᱮ ᱱᱚᱣᱟ ᱮᱨᱤᱭᱟ ᱠᱚᱨᱮᱱᱟᱜ ᱰᱮᱵᱷᱞᱚᱯᱢᱮᱱᱴ ᱦᱩᱭᱩᱜᱼᱟ ᱵᱷᱟᱹᱭ, ᱟᱹᱰᱤ ᱱᱟᱯᱟᱭ᱾ ᱦᱟᱱᱛᱮ ᱨᱮ ᱠᱤᱪᱷᱩ ᱦᱚᱲ ᱠᱚ ᱛᱩᱯᱩᱭᱮᱱᱟ ᱠᱚ ᱵᱷᱟᱹᱭ, ᱦᱟᱱᱛᱮ ᱨᱮᱦᱚᱸ ᱠᱚ ᱛᱩᱯᱩᱱ ᱠᱟᱱᱟ ᱠᱤᱪᱷᱩ, ᱟᱨ ᱦᱟᱹᱠᱩ ᱟᱹᱰᱤ ᱜᱟᱱ ᱠᱚ ᱥᱟᱵᱮᱫ ᱠᱚᱣᱟ ᱦᱟᱱᱛᱮ ᱨᱮ᱾ ᱱᱚᱰᱮ ᱢᱤᱫᱴᱤᱡ, ᱦᱟᱹᱱᱤ ᱦᱟᱱᱛᱮ ᱨᱮ ᱢᱤᱫᱴᱤᱡ, ᱟᱨ ᱛᱟᱞᱟ ᱛᱟᱞᱟ ᱠᱚᱨᱮ ᱯᱮ ᱧᱮᱞ ᱫᱟᱲᱮᱭᱟᱜᱼᱟ, ᱚᱸᱰᱮ ᱜᱚᱡ ᱫᱟᱨᱮ, ᱫᱟᱨᱮ ᱜᱚᱡ ᱟᱠᱟᱱᱟ ᱥᱮ ᱚᱱᱟ ᱠᱚ ᱵᱤᱫ ᱜᱮᱠᱚ ᱵᱤᱫ ᱟᱠᱟᱜᱼᱟ ᱴᱷᱩᱸᱴ ᱛᱮᱫ, ᱚᱱᱟ ᱵᱟᱝ ᱴᱷᱤᱠᱟᱹᱜ ᱠᱟᱱᱟ᱾ ᱟᱨ ᱱᱚᱰᱮ ᱢᱤᱫᱴᱤᱡ ᱪᱟᱹᱲᱤ ᱠᱚ ᱵᱮᱱᱟᱣ ᱟᱠᱟᱫ ᱵᱷᱟᱹᱭ᱾ बंद करो ये पटाडोल। पटाडोल बंद करो। बहुत ही बेसुरा गाया आपने। Chill, bro. ये पिक्चर मैंने बचपन में देखी थी, राजकुमार और नहीं, मीना कुमारी। हाँ, ये तो फूफा जी की फोटो। मैं स्टेटस डालूंगी अभी। वो बोलेंगे, गाँव आते आते समय। ᱱᱚᱜᱼᱚ ᱱᱚᱝᱠᱟ ᱜᱮ ᱜᱚᱴᱟ ᱦᱚᱨ ᱦᱚᱨ ᱛᱮ ᱞᱟᱭᱤᱴ ᱨᱮᱭᱟᱜ ᱵᱮᱵᱚᱥᱛᱷᱟ ᱢᱮᱱᱟᱜᱼᱟ᱾ ᱦᱟᱱᱛᱮ ᱦᱚᱸ ᱡᱩᱞᱩᱜ ᱠᱟᱱᱟ, ᱦᱟᱱᱛᱮ ᱦᱚᱸ ᱢᱮᱱᱟᱜᱼᱟ᱾ ᱥᱳ ᱴᱷᱤᱠ ᱜᱮᱭᱟ, ᱱᱤᱛᱚᱜ ᱫᱚ ᱨᱩᱣᱟᱹᱲ ᱦᱩᱭᱩᱜᱼᱟ ᱵᱷᱟᱹᱭ ᱚᱱᱛᱮ, ᱤᱱᱟᱹ ᱯᱚᱨᱮ ᱚᱲᱟᱜ ᱥᱮᱫ ᱵᱚ ᱨᱩᱣᱟᱹᱲᱟ ᱦᱟᱸᱜ᱾ ᱪᱚᱞᱚ, ᱟᱨ ᱱᱤᱛᱚᱜ ᱦᱚᱸ ᱯᱩᱨᱟᱹ ᱦᱚᱲ ᱢᱮᱱᱟᱜ ᱠᱚᱜᱮᱭᱟ᱾ ᱱᱤᱛᱚᱜ ᱞᱟᱜᱽᱵᱷᱟᱜᱽ 5, 5:30 ᱜᱟᱱ ᱴᱟᱭᱤᱢ ᱦᱩᱭᱩᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱨᱩᱣᱟᱹᱲ ᱞᱮᱱᱜᱮ ᱵᱷᱟᱹᱭ᱾ ᱥᱳ ᱵᱷᱟᱹᱭ, ᱱᱤᱛᱚᱜ ᱫᱚ ᱠᱤᱰᱩ ᱠᱚᱪᱟ ᱨᱮ ᱢᱤᱱᱟᱹᱧᱟ, ᱠᱤᱰᱩ ᱠᱚᱪᱟ ᱨᱮᱭᱟᱜ ᱵᱟᱸᱥᱫᱟ ᱪᱚᱠ ᱨᱮ᱾ ᱟᱨ ᱱᱚᱛᱮ ᱨᱮ ᱞᱟᱦᱟ ᱨᱮᱯᱮ ᱧᱮᱞ ᱫᱟᱲᱮᱭᱟᱜᱼᱟ ᱱᱩᱭ ᱛᱟᱨᱟᱱ ᱜᱟᱞᱣᱟᱱ ᱵᱤᱨ ᱥᱚᱦᱤᱫ ᱜᱚᱱᱮᱥ ᱦᱟᱸᱥᱫᱟ ᱢᱩᱨᱛᱤ᱾ ᱟᱨ ᱱᱚᱜᱼᱚ ᱴᱷᱮᱞᱟ ᱨᱮ ᱦᱟᱸᱜ ᱵᱷᱟᱹᱭ ᱡᱚᱢ ᱦᱩᱭᱩᱜ ᱠᱟᱱᱟ, ᱡᱟᱣᱜᱮ ᱱᱚᱰᱮ ᱦᱮᱡ ᱞᱮᱱᱠᱷᱟᱱ ᱱᱚᱰᱮ ᱜᱮ ᱡᱚᱢ ᱵᱟᱲᱟ ᱦᱩᱭᱩᱜᱼᱟ ᱯᱟᱯᱲᱤ᱾ ᱪᱚᱞᱚ᱾ ᱥᱮ ᱠᱚᱢᱤᱥᱚᱱ ᱮᱢ ᱧᱟᱢᱟ ᱠᱤ? 2-3᱾ ᱦᱚᱸ᱾ ᱪᱤᱱᱟ 28 ᱴᱟᱠᱟ᱾ ᱦᱚᱸ᱾ ᱢᱤᱥᱨᱤ 20 ᱴᱟᱠᱟ᱾ ᱦᱚᱸ᱾ ᱟᱨ ᱠᱚᱢᱞᱟ 20 ᱴᱟᱠᱟ᱾ ᱦᱳᱭ, ᱵᱟᱵᱟ, ᱚᱱᱠᱟ ᱱᱤᱛᱚᱜ ᱫᱚ ᱦᱟᱴ ᱛᱮ ᱥᱮᱴᱮᱨ ᱦᱩᱭ ᱠᱟᱱᱟ᱾ ᱦᱮᱸ? ᱠᱤᱨᱮ? ମାନେ? ଓ, ସନ୍ଧ୍ୟା କରିଥିଲୁ। ମୁଇଁ ଟିକେ ଯାଇଥିନୁ ଘାଟଶିଲା ବାଟେ। ହଏ। ହଁ, ନାଗିଛି ତ, ଦେଖ। ହଁ, ନାଗିଛି, ସବୁ ଦୋଷରୁ ହେଇଯାଏ ଯେମନ। ହଁ। ᱱᱚᱜᱼᱚ ᱱᱚᱝᱠᱟ ᱵᱷᱟᱹᱭ, ᱦᱟᱱᱛᱮ ᱠᱷᱚᱱ ᱜᱷᱟᱴᱥᱤᱞᱟᱹ ᱥᱮᱫ ᱠᱷᱚᱱ ᱦᱮᱡ ᱠᱟᱛᱮ, ᱦᱟᱴ ᱠᱷᱚᱱ ᱪᱟᱞᱟᱣ ᱦᱮᱡ ᱠᱟᱛᱮ, ᱜᱚᱴᱟ ᱚᱞ ᱨᱟᱣᱩᱱᱰ ᱫᱟᱬᱟ ᱦᱮᱡ ᱠᱟᱛᱮ ᱠᱞᱟᱵ ᱨᱮ ᱦᱤᱡᱩᱜ ᱠᱟᱱᱟ ᱵᱷᱟᱹᱭ᱾ ᱟᱨ ᱢᱟ ᱛᱚᱵᱮ ᱠᱷᱟᱱ ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ᱾ ᱢᱟ ᱛᱚᱵᱮ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ, ᱡᱚᱦᱟᱨ ᱜᱮ᱾